ᱛᱚ ᱠᱮᱱᱫᱩᱡᱷᱚᱨ ᱥᱮᱫ ᱞᱤᱧ ᱦᱮᱡ ᱟᱠᱟᱱᱟ᱾ ᱛᱚ ᱤᱧ ᱵᱟᱹᱧ ᱵᱟᱲᱟᱭ ᱛᱟᱦᱮᱸᱫ ᱴᱨᱮᱱ ᱢᱮᱱᱟᱜᱼᱟ ᱢᱮᱱᱛᱮ᱾ ᱛᱚ ᱦᱮᱡ ᱥᱮᱴᱮᱨ ᱠᱟᱱᱟᱞᱤᱧ, ᱱᱚᱜᱼᱚᱭ ᱴᱨᱮᱱ ᱯᱮ ᱧᱮᱞ ᱫᱟᱲᱮᱭᱟᱜ ᱠᱟᱱᱟ᱾ ᱛᱚ ᱢᱟᱞ ᱥᱮᱱᱚᱜ ᱠᱟᱱᱟ, ᱢᱟᱞ ᱥᱮᱱᱚᱜ ᱠᱟᱱᱟ ᱚᱱᱛᱮ᱾ ᱛᱚ ᱯᱷᱟᱥᱴ ᱴᱟᱭᱤᱢ ᱜᱮ ᱱᱟᱦᱟᱜ ᱠᱮᱱᱫᱩᱡᱷᱚᱨ ᱥᱮᱫ ᱦᱮᱡ ᱠᱟᱛᱮ ᱤᱧ ᱧᱮᱞᱮᱫᱼᱟ᱾ ᱛᱚ ᱱᱚᱜᱼᱚ ᱱᱚᱝᱠᱟ ᱱᱟᱦᱟᱜ ᱢᱮᱱᱟᱜᱼᱟ᱾ ᱟᱨ ᱱᱚᱜᱼᱚ ᱱᱚᱝᱠᱟ ᱢᱮᱱᱟᱜᱼᱟ ᱱᱟᱦᱟᱜ᱾ ᱟᱨ ᱱᱚᱰᱮ ᱥᱤᱲᱤ ᱢᱮᱱᱟᱜᱼᱟ, ᱱᱚᱝᱠᱟ ᱯᱷᱟᱥᱴ ᱴᱟᱭᱤᱢ ᱜᱮ ᱱᱟᱦᱟᱜ ᱨᱟᱠᱟᱵ ᱦᱩᱭᱩᱜ ᱠᱟᱱᱟ ᱥᱤᱲᱤ ᱛᱮ, ᱱᱚᱜᱼᱚ ᱱᱚᱝᱠᱟ ᱱᱟᱦᱟᱜ᱾ ᱟᱨ ᱵᱟᱭᱤᱠ ᱛᱮᱜᱮ ᱞᱤᱧ ᱦᱮᱡ ᱟᱠᱟᱱᱟ ᱱᱟᱦᱟᱜ, ᱪᱟᱹᱵᱤᱧ ᱥᱟᱵ ᱟᱠᱟᱫᱼᱟ ᱟᱨ ᱯᱷᱳᱱᱤᱧ ᱥᱟᱵ ᱟᱠᱟᱫᱼᱟ᱾ ᱛᱚ ᱤᱧᱟᱹᱜ ᱵᱮᱥ ᱠᱳᱣᱟᱞᱤᱴᱤ ᱵᱟᱭ ᱦᱮᱡ ᱞᱮᱱᱟ ᱛᱚ, ᱟᱫᱚ ᱟᱨ ᱢᱤᱫᱴᱟᱝ ᱢᱳᱵᱟᱭᱤᱞ ᱛᱮᱞᱤᱧ ᱨᱮᱠᱚᱨᱰᱮᱜᱼᱟ᱾ ᱛᱟᱲᱟᱢ ᱦᱩᱭᱩᱜ ᱠᱟᱱᱟ ᱱᱚᱜᱼᱚ ᱱᱚᱝᱠᱟ, ᱛᱟᱲᱟᱢ ᱟᱠᱟᱫ ᱞᱤᱧ᱾ ᱵᱟᱨᱭᱟ ᱴᱨᱮᱱ? ᱟᱹᱰᱤ ᱜᱟᱱ ᱭᱟ᱾ ᱦᱟᱱᱟ ᱱᱚᱣᱟ ᱠᱚ ᱟᱹᱰᱤ ᱜᱟᱱ ᱴᱨᱮᱱ ᱢᱮᱱᱟᱜᱼᱟ ᱵᱷᱟᱹᱭ, ᱦᱟᱱᱟ ᱱᱚᱛᱮ ᱠᱚᱨᱮ᱾ ᱵᱟᱭ ᱥᱟᱨᱟ ᱯᱷᱟᱥᱴ ᱴᱟᱭᱤᱢ ᱦᱤᱡᱩᱜ ᱥᱮ᱾ ᱟᱫᱚ ᱱᱚᱜᱼᱚ ᱱᱚᱝᱠᱟ ᱛᱟᱲᱟᱢ ᱦᱩᱭ ᱟᱠᱟᱱᱟ᱾ ᱱᱟᱣᱟ ᱦᱚᱲ ᱥᱮ ᱵᱟᱵᱚ ᱧᱮᱞ ᱟᱠᱟᱫ᱾ ᱱᱚᱜᱼᱚ ᱱᱚᱝᱠᱟ ᱢᱮᱱᱟᱜᱼᱟ, ᱟᱫᱚ ᱛᱟᱲᱟᱢ ᱦᱩᱭ ᱟᱠᱟᱱᱟ ᱱᱚᱜᱼᱚ ᱱᱚᱝᱠᱟᱛᱮ᱾ केंदुझरगढ़ स्टेशन का नाम। ᱚ, ᱠᱮᱱᱫᱩᱡᱷᱚᱨ ᱜᱚᱲ, ᱟᱪᱪᱷᱟ, ᱥᱴᱮᱥᱚᱱ ᱠᱟᱱᱟ᱾ ᱱᱚᱜᱼᱚ ᱱᱚᱝᱠᱟ ᱛᱟᱵᱚ ᱢᱮᱱᱟᱜᱼᱟ᱾ ᱛᱚ ᱦᱮᱡ ᱟᱠᱟᱱᱟᱞᱤᱧ ᱫᱟᱜ ᱤᱫᱤ ᱱᱟᱦᱟᱜ, ᱵᱚᱛᱚᱞ ᱵᱮᱜᱽ, ᱵᱮᱜᱽ ᱨᱮ ᱵᱚᱛᱚᱞ ᱠᱚ ᱟᱹᱰᱤ ᱜᱟᱱ ᱞᱤᱧ ᱟᱹᱜᱩ ᱠᱟᱜᱼᱟ, ᱫᱟᱜ ᱞᱤᱧ ᱥᱟᱢᱵᱟᱣ ᱧᱚᱜᱟ ᱟᱨ ᱨᱩᱢ ᱥᱮᱫ ᱜᱮ ᱱᱟᱦᱟᱜ ᱵᱚ ᱥᱮᱱᱚᱜᱼᱟ᱾